Mobile YouTube channel new Gmail brand account ᱪᱮᱫ ᱞᱮᱠᱟ ᱠᱚ ᱠᱷᱩᱞᱟᱹᱭᱟ᱾ Hey guys, welcome to back North East Santali YouTube channel ᱨᱮ ᱡᱚᱛᱚ ᱠᱚ ᱥᱟᱹᱜᱩᱱ ᱫᱟᱨᱟᱢ᱾ ᱪᱚᱞᱚ ᱵᱚᱱ ᱵᱷᱤᱰᱤᱭᱳ ᱵᱚᱱ᱾ ᱢᱳᱵᱟᱭᱤᱞ ᱥᱠᱨᱤᱱ ᱤᱭᱩᱴᱩᱵᱽ ᱨᱮ ᱡᱚᱴᱮᱫ ᱠᱟᱛᱮ ᱪᱮᱛᱟᱱ ᱨᱮ ᱤᱭᱩᱴᱩᱵᱽ ᱞᱳᱜᱳ ᱨᱮ ᱠᱞᱤᱠ ᱠᱟᱛᱮ ᱤᱱᱟᱹ ᱯᱚᱨᱮ ᱮᱰ ᱮᱠᱟᱣᱩᱱᱴ ᱨᱮ ᱡᱚᱴᱮᱫ ᱠᱟᱛᱮ ᱛᱟᱨᱯᱚᱨᱮ ᱯᱞᱤᱡ ᱣᱮᱭᱴ, ᱱᱮᱴᱣᱟᱨᱠ ᱥᱞᱳ ᱜᱮᱭᱟ᱾ ᱱᱚᱜᱼᱚᱭ ᱤᱱᱟᱹ ᱛᱟᱭᱚᱢ ᱠᱨᱤᱭᱮᱴ ᱮᱠᱟᱣᱩᱱᱴ, ᱛᱟᱨᱯᱚᱨ ᱯᱷᱟᱥᱴ ᱱᱮᱢ ᱨᱮ ᱥᱚᱨᱴ, ᱡᱮᱞᱮᱠᱟ ᱤᱧ ᱫᱚ ᱤᱧ ᱞᱮᱠᱟᱧ ᱵᱮᱱᱟᱣ ᱮᱫᱟ ᱥᱚᱨᱴ ᱯᱷᱤᱞᱢ᱾ ᱞᱟᱥᱴ ᱱᱮᱢ ᱨᱮ ᱡᱮᱞᱮᱠᱟᱧ ᱚᱞ ᱮᱫᱟ ᱥᱟᱱᱛᱟᱞ᱾ ᱤᱱᱟᱹ ᱯᱚᱨᱮ ᱱᱮᱠᱥᱴ ᱨᱮ ᱠᱞᱤᱠ ᱠᱟᱛᱮ ᱤᱱᱟᱹ ᱯᱚᱨᱮ ᱱᱚᱰᱮ ᱢᱟᱱᱛᱷ ᱨᱮ ᱯᱷᱮᱵᱽᱨᱩᱣᱟᱨᱤ ᱡᱮᱞᱮᱠᱟᱧ ᱞᱟᱜᱟᱣ ᱠᱮᱫᱟ᱾ ᱤᱱᱟᱹ ᱛᱟᱭᱚᱢ ᱰᱮ ᱨᱮ ᱡᱮᱞᱮᱠᱟ ᱤᱱᱠᱟᱧ ᱞᱟᱜᱟᱣ ᱠᱮᱫᱟ 2, ᱟᱨ ᱤᱭᱟᱨ ᱨᱮᱧ ᱞᱟᱜᱟᱣ ᱡᱮᱞᱮᱠᱟ 2000᱾ ᱱᱮᱠᱥᱴ, ᱤᱱᱟᱹ ᱛᱟᱭᱚᱢ ᱛᱟᱨᱯᱚᱨᱮ ᱢᱮᱞ ᱥᱮ ᱯᱷᱤᱢᱮᱞ, ᱯᱷᱤᱢᱮᱞ ᱥᱮ ᱢᱮᱞ ᱮᱢ ᱞᱟᱜᱟᱣ ᱮᱫᱟ, ᱢᱮᱞ ᱡᱮᱞᱮᱠᱟᱧ ᱞᱟᱜᱟᱣ ᱠᱮᱫᱟ᱾ ᱛᱟᱨᱯᱚᱨ ᱱᱮᱠᱥᱴ, ᱱᱮᱠᱥᱴ ᱨᱮ ᱠᱞᱤᱠ ᱠᱟᱛᱮ ᱛᱟᱨᱯᱚᱨ ᱡᱮᱞᱮᱠᱟ ᱯᱮᱭᱟ ᱚᱯᱥᱚᱱ ᱢᱮᱱᱟᱜᱼᱟ ᱱᱚᱰᱮ ᱡᱤᱢᱮᱞ, ᱛᱟᱨᱯᱚᱨ ᱥᱮᱠᱮᱱᱰ ᱨᱮᱧ ᱠᱞᱤᱠ ᱠᱮᱫᱟ, ᱛᱟᱨᱯᱚᱨ ᱱᱮᱠᱥᱴ, ᱱᱮᱠᱥᱴ ᱯᱚᱨᱮ ᱠᱨᱤᱭᱮᱴ ᱮ ᱥᱴᱨᱚᱝ ᱯᱟᱥᱣᱟᱨᱰ᱾ ᱥᱮ ᱱᱚᱰᱮ ᱡᱮᱞᱮᱠᱟ ᱤᱧ ᱞᱮᱠᱟᱧ ᱚᱞ ᱮᱫᱟ ᱱᱚᱰᱮ, ᱡᱮᱞᱮᱠᱟ ᱟᱯᱮ ᱠᱚ ᱠᱩᱥᱤ ᱛᱮ ᱟᱯᱮ ᱞᱮᱠᱟ ᱯᱮ ᱵᱮᱱᱟᱣ ᱫᱟᱲᱮᱭᱟᱜᱼᱟ᱾ ᱱᱚᱰᱮ ᱠᱚ ᱢᱮᱱ ᱠᱟᱜᱼᱟ, "Create a strong password with a mix of letters, numbers and symbol." ᱛᱚ ᱨᱚᱝ ᱦᱩᱭᱱᱟ ᱱᱚᱰᱮ᱾ ᱛᱚ ᱱᱮᱠᱥᱴ ᱟᱨᱚᱧ ᱠᱳᱥᱤᱥ ᱮᱫᱟ, ᱡᱮᱞᱮᱠᱟ ᱥᱚᱨᱴ ᱯᱷᱤᱞᱢ ᱥᱟᱱᱛᱟᱲ᱾ ᱟᱪᱪᱷᱟ, ᱱᱟᱢᱵᱟᱨ ᱤᱧ ᱦᱟᱛᱟᱣᱟ ᱱᱚᱰᱮ, ᱡᱮᱞᱮᱠᱟ 2, ᱟᱪᱪᱷᱟ, ᱮᱴ ᱫᱟ ᱨᱮᱴ, ᱟᱪᱪᱷᱟ, ᱱᱮᱠᱥᱴ᱾ ᱛᱚ ᱱᱚᱜᱼᱚᱭ ᱥᱟᱠᱥᱮᱥ ᱮ ᱫᱮᱠᱷᱟᱣ ᱠᱮᱫᱟ ᱱᱟᱦᱟᱜ᱾ ᱛᱚ ᱱᱚᱰᱮ ᱥᱠᱤᱯ ᱠᱤᱫᱟᱹᱧ᱾ ᱥᱠᱤᱯ᱾ ᱥᱠᱤᱯ ᱯᱚᱨᱮ ᱱᱚᱜᱼᱚᱭ ᱦᱮᱡ ᱮᱱᱟ, ᱡᱮᱞᱮᱠᱟ shortfilmsantal@gmail.com᱾ ᱛᱚ ᱮᱜᱽᱨᱤ᱾ ᱛᱚ ᱵᱚᱭᱦᱟ ᱠᱚ, ᱱᱚᱜᱼᱚ ᱱᱚᱝᱠᱟ ᱵᱨᱟᱱᱰ ᱡᱤᱢᱮᱞ ᱮᱠᱟᱣᱩᱱᱴ ᱠᱷᱩᱞᱟᱹᱜᱼᱟ᱾ ᱛᱚ ᱵᱚᱭᱦᱟ ᱠᱚ, ᱱᱚᱣᱟ ᱵᱷᱤᱰᱤᱭᱳ ᱯᱮ ᱠᱩᱥᱤᱭᱟᱫᱟ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱞᱟᱜ ᱛᱮ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱡᱚᱴᱮᱫ ᱛᱚᱨᱟᱭ ᱯᱮ᱾ ᱛᱚ ᱵᱚᱭᱦᱟ ᱠᱚ, ᱟᱯᱮ ᱠᱚ ᱫᱮᱞᱟ ᱱᱚᱝᱠᱟ ᱜᱮ ᱟᱯᱮ ᱦᱚᱸ ᱵᱮᱱᱟᱣ ᱥᱮᱫ ᱠᱩᱨᱩᱢᱩᱴᱩᱭ ᱛᱟᱵᱚᱱ ᱯᱮ᱾ ᱱᱚᱣᱟ ᱵᱷᱤᱰᱤᱭᱳ ᱯᱮ ᱠᱩᱥᱤᱭᱟᱫᱟ ᱠᱷᱟᱱ ᱡᱟᱹᱨᱩᱲ ᱜᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱡᱚᱦᱟᱨ᱾